ᱥᱟᱱᱛᱟᱲ ᱥᱤᱝ ᱥᱟᱨ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱧᱮᱞᱟ ᱳᱰᱤᱥᱟ ᱠᱷᱚᱱ ᱪᱷᱟᱯᱟᱜ ᱠᱟᱱ ᱯᱟᱛᱷᱟᱢ ᱠᱚ᱾ ᱯᱩᱭᱞᱩ ᱨᱮ ᱠᱟᱨᱟᱢ ᱰᱟᱹᱨ, ᱫᱚᱥᱟᱨ ᱥᱟᱶᱦᱮᱫ ᱟᱲᱟᱝ, ᱛᱮᱥᱟᱨ ᱥᱟᱨᱡᱚᱢ ᱵᱟᱦᱟ᱾ ᱱᱤᱭᱟᱹ ᱯᱮᱭᱟ ᱯᱟᱛᱷᱟᱢ ᱪᱮᱛᱟᱱ ᱨᱮ ᱛᱮᱦᱮᱧ ᱫᱚᱵᱚᱱ ᱠᱟᱛᱷᱟᱭᱟ᱾ ᱯᱩᱭᱞᱩ ᱨᱮᱵᱚᱱ ᱧᱮᱞᱟ ᱛᱮᱦᱮᱧ ᱠᱟᱨᱟᱢ ᱰᱟᱹᱨ᱾ ᱱᱚᱣᱟ ᱫᱚ ᱯᱩᱭᱞᱩ ᱠᱩᱲᱤ ᱦᱚᱯᱚᱱ ᱥᱮᱨᱢᱟᱠᱤᱭᱟᱹ ᱯᱟᱛᱷᱟᱢ ᱠᱟᱱᱟ᱾ ᱥᱟᱯᱲᱟᱣᱤᱡ ᱢᱚᱦᱟᱢᱟᱱᱤ ᱯᱚᱫᱽᱢᱚᱥᱨᱤ ᱫᱚᱢᱚᱭᱚᱱᱛᱤ ᱵᱮᱥᱨᱟ᱾ ᱳᱰᱤᱥᱟ ᱠᱤᱧᱡᱷᱤᱨ ᱦᱚᱱᱚᱛ ᱠᱷᱚᱱ ᱚᱞᱪᱤᱠᱤ ᱪᱤᱠᱤᱛᱮ 2011 ᱥᱟᱞ ᱠᱷᱚᱱᱮ ᱪᱷᱟᱯᱟᱭᱮᱫ ᱠᱟᱱ ᱛᱟᱦᱮᱱ᱾ ᱚᱱᱠᱟᱜᱮ ᱫᱚᱥᱟᱨ ᱵᱚᱱ ᱧᱮᱞᱟ, ᱫᱚᱥᱟᱨ ᱯᱟᱛᱷᱟᱢ ᱛᱮᱦᱮᱧᱟᱜ ᱥᱟᱶᱦᱮᱫ ᱟᱲᱟᱝ᱾ ᱱᱚᱣᱟ ᱯᱟᱛᱷᱟᱢ ᱫᱚ 2015 ᱥᱟᱞ ᱨᱮᱭᱟᱜ ᱚᱠᱴᱳᱵᱚᱨ ᱪᱟᱸᱫᱚ ᱠᱷᱚᱱ ᱪᱟᱸᱫᱚᱠᱤᱭᱟᱹ ᱯᱟᱛᱷᱟᱢ ᱞᱮᱠᱟᱛᱮ ᱪᱷᱟᱯᱟᱜ ᱠᱟᱱ ᱛᱟᱦᱮᱱ᱾ ᱛᱟᱭᱚᱢ 2022 ᱥᱟᱞ ᱡᱩᱞᱟᱭ ᱠᱷᱚᱱ ᱫᱚ ᱱᱤᱛᱚᱜ ᱯᱮ ᱪᱟᱸᱫᱚ ᱠᱤᱭᱟᱹ ᱯᱟᱛᱷᱟᱢ ᱞᱮᱠᱟᱛᱮ ᱥᱟᱥᱟᱯᱲᱟᱣᱤᱡ ᱢᱟᱱᱚᱛᱟᱱ ᱜᱚᱝᱜᱟᱫᱷᱚᱨ ᱦᱟᱸᱥᱫᱟ ᱮ ᱯᱟᱨᱥᱟᱞᱮᱫ ᱠᱟᱱᱟ᱾ ᱛᱚᱵᱮ ᱛᱮᱦᱮᱧᱟᱜ ᱢᱩᱪᱟᱹᱫ ᱯᱟᱛᱷᱟᱢ ᱧᱮᱞᱟᱵᱚᱱ, ᱛᱮᱥᱟᱨᱟᱜ ᱥᱟᱨᱡᱚᱢ ᱵᱟᱦᱟ᱾ ᱱᱚᱣᱟ ᱥᱟᱨᱡᱚᱢ ᱵᱟᱦᱟ ᱥᱮᱨᱢᱟᱠᱤᱭᱟᱹ ᱯᱟᱛᱷᱟᱢ ᱫᱚ 2022 ᱠᱷᱚᱱ ᱪᱷᱟᱯᱟᱜ ᱠᱟᱱᱟ᱾ ᱥᱟᱥᱟᱯᱲᱟᱣᱤᱡ ᱢᱟᱱᱚᱛᱟᱱ ᱴᱷᱟᱹᱠᱩᱨ ᱫᱟᱥ ᱦᱟᱸᱥᱫᱟ ᱟᱨ ᱯᱟᱯᱟᱨᱥᱟᱞᱤᱡ ᱫᱚ Adivasi Socio Educational and Cultural Association Bhubaneswar, Odisha ᱠᱟᱱᱟᱭ᱾ ᱛᱚᱵᱮ ᱧᱮᱧᱮᱞᱤᱭᱟᱹ ᱯᱟᱹᱴᱷᱩᱣᱟᱹ ᱠᱚ ᱟᱨ ᱵᱟᱝ ᱜᱚᱢᱠᱮ ᱠᱚ, ᱥᱟᱱᱛᱟᱲ ᱥᱤᱝ ᱥᱟᱨ ᱤᱭᱩᱴᱩᱵᱽ ᱪᱮᱱᱮᱞ ᱯᱩᱭᱞᱩ ᱫᱷᱟᱣ ᱡᱩᱫᱤ ᱵᱚᱱ ᱧᱮᱞᱮᱫ ᱠᱷᱟᱱ, ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱡᱚᱦᱟᱨ᱾